ᱮᱠᱟᱞ ᱯᱩᱱᱭᱟ ᱵᱩᱰᱷᱤ ᱠᱚ ᱦᱮᱡ ᱜᱚᱫ ᱱᱟ ᱵᱮᱪᱟᱨᱟ ᱨᱟᱨᱟᱜ ᱨᱟᱨᱟᱜ ᱞᱟᱹᱜᱤᱫ᱾ ᱮᱠᱟᱞ ᱞᱟᱹᱭᱟᱢ ᱠᱟᱱᱟ, ᱢᱟᱹᱪᱤ ᱠᱚᱧ ᱵᱤᱫ ᱫᱟᱨᱟᱢ ᱠᱟᱱᱟ, ᱮᱠᱟᱞ ᱢᱤᱫᱴᱮᱡ ᱢᱟᱹᱪᱤ ᱫᱚ ᱫᱷᱟᱫᱨᱮ ᱧᱚᱜ ᱛᱟᱦᱮᱸ ᱠᱟᱱᱟ ᱵᱮᱪᱟᱨᱟ᱾ ᱠᱩᱴᱩ ᱛᱮᱫ ᱫᱚ ᱢᱤᱫᱴᱮᱡ ᱫᱚ ᱠᱷᱟᱴᱚ ᱧᱚᱜ ᱜᱮ ᱛᱟᱦᱮᱸ ᱠᱟᱱᱟ᱾ ᱤᱧ ᱞᱟᱹᱴᱩ ᱜᱚᱜᱚ ᱛᱟᱹᱠᱤᱱ ᱚᱠᱚᱭᱴᱟᱜ ᱠᱤᱱ ᱠᱷᱩᱵ ᱠᱤᱱ ᱜᱟᱛᱮᱜᱼᱟ ᱵᱮᱪᱟᱨᱟ, ᱚᱱᱟ ᱢᱟᱹᱪᱤ ᱨᱮᱢᱟ ᱩᱱᱤ ᱜᱮᱢ ᱯᱟᱲᱟᱣ ᱮᱱ᱾ ᱩᱱᱤ ᱜᱮ ᱯᱟᱲᱟᱣ ᱮᱱᱟ ᱨᱮ, ᱜᱟᱛᱮ ᱠᱩᱲᱤ ᱵᱟᱢ ᱠᱷᱚᱵᱚᱨ ᱟᱹᱫᱤᱧ ᱵᱟᱢ᱾ ᱪᱮᱫ ᱪᱚ ᱨᱮ ᱨᱟᱨᱟᱜ ᱠᱟᱱᱟ ᱠᱚ, ᱧᱩ ᱢᱟᱞᱟᱝ ᱮ ᱨᱟᱨᱟᱜ ᱠᱟᱱᱟ, ᱚᱠᱟ ᱞᱮᱠᱟ ᱢᱤᱫ ᱫᱩᱣᱟᱹᱨ ᱨᱮ ᱚᱱᱟ ᱢᱟᱹᱪᱤ ᱢᱟ ᱰᱤᱝ ᱰᱟᱣᱟᱜ ᱮᱱ᱾ ᱠᱷᱟᱴᱚ ᱧᱚᱜ ᱜᱮ ᱛᱟᱦᱮᱸ ᱠᱟᱱᱟ᱾ ᱰᱤᱝ ᱰᱟᱣᱟᱜ ᱩᱱᱤ ᱵᱩᱰᱷᱤ ᱢᱟ ᱪᱚᱴ ᱨᱮ ᱠᱟᱴᱟ ᱠᱮᱫ᱾ ᱠᱟᱴᱟ ᱠᱮᱫ ᱢᱟ ᱵᱟᱸᱫᱮ ᱫᱚ ᱵᱟᱝ ᱦᱚᱲ ᱴᱷᱮᱱ ᱛᱟᱭᱟ᱾ ᱟᱫᱚ ᱢᱚᱱᱮ ᱢᱚᱱᱮ ᱛᱮᱧ ᱢᱮᱱᱫᱟ, ᱟᱢ ᱵᱩᱰᱷᱤ ᱩᱱᱟᱹᱜ ᱥᱤᱨᱤᱭᱟᱥ ᱮᱢ ᱨᱟᱜᱟ, 5ᱴᱤ ᱜᱟᱱ ᱯᱮᱱᱴ ᱵᱟᱢ ᱦᱚᱨᱚᱜ ᱟᱹᱜᱩᱭᱟ? ᱟᱨ ᱫᱚᱥᱟᱨ ᱫᱚᱥᱟᱨ ᱢᱤᱫᱴᱮᱡ ᱦᱤᱡᱩᱜ ᱠᱟᱱᱟ, ᱟᱭᱳ ᱚᱱᱟ ᱠᱚ ᱯᱷᱳᱱ ᱠᱤᱪᱨᱤᱡ ᱥᱟᱵ ᱠᱟᱛᱮ᱾ ᱚᱱᱟ ᱠᱷᱚᱡ ᱞᱟᱦᱟ ᱨᱮ ᱜᱟᱹᱭ ᱮ ᱜᱚᱡ ᱟᱠᱟᱱᱟ ᱟᱨᱦᱚᱸ᱾ ᱤᱧ ᱞᱟᱹᱴᱩ ᱜᱚᱡ ᱢᱟᱭ ᱜᱚᱡ ᱟᱠᱟᱱ, ᱛᱚᱯᱟ ᱠᱷᱚᱡ ᱱᱟᱣᱟ ᱛᱟᱨᱮ ᱜᱟᱹᱭ ᱞᱮ ᱛᱚᱯᱟ ᱟᱠᱟᱫᱮ᱾ ᱟᱫᱚ ᱩᱱᱤ ᱠᱚᱯᱷᱚᱱ ᱠᱤᱪᱨᱤᱡ ᱥᱟᱵ ᱠᱟᱛᱮ ᱮᱴᱟᱜᱮ ᱦᱤᱡᱩᱜ ᱠᱟᱱ᱾ ᱟᱫᱚᱭ ᱢᱤᱛᱟᱹᱧ ᱠᱟᱱᱟ, "ᱦᱮᱸᱫᱟ ᱵᱟᱹᱵᱩ, ᱚᱠᱟ ᱴᱷᱮᱡ ᱯᱮ ᱛᱚᱯᱟ ᱟᱠᱟᱫᱮᱭᱟ? ᱱᱚᱜᱼᱚᱭ ᱠᱚᱯᱷᱚᱱ ᱠᱤᱪᱨᱤᱡ ᱤᱧ ᱟᱹᱜᱩᱭᱮᱫ ᱠᱟᱱ᱾" ᱟᱨᱮ ᱜᱚ, ᱟᱨᱮ, ᱟᱨᱮ, ᱞᱮ ᱛᱚᱯᱟ ᱟᱠᱟᱫᱮᱭᱟ, ᱪᱟᱞᱟᱜ ᱢᱮ, ᱛᱚᱯᱟ ᱴᱷᱮᱡ ᱩᱭᱩ ᱦᱚᱴᱚ ᱠᱟᱜ᱾ ᱪᱮᱫ ᱛᱚᱯᱟ ᱴᱷᱮᱡ ᱩᱭᱩ ᱦᱚᱴᱚ ᱠᱟᱜ? ᱜᱟᱹᱭᱟᱜ ᱛᱚᱯᱟ ᱨᱮ ᱩᱭᱩ ᱦᱚᱴᱚ ᱠᱟᱜ, ᱟᱫᱚ ᱠᱚᱯᱷᱚᱱ ᱠᱤᱪᱨᱤᱡ᱾ ᱟᱹᱰᱤ ᱠᱚᱡ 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 ᱠᱚᱡᱚᱜ ᱠᱟᱱᱟ᱾ ᱛᱤᱱᱟᱹᱜ ᱫᱤᱠ᱾ ᱪᱤᱠᱟᱹᱜ ᱠᱟᱱ ᱛᱟᱢᱟ? ᱛᱤᱱᱟᱹᱜ ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱟᱠᱟᱫ ᱢᱮᱭᱟ᱾ ᱟᱹᱰᱤ ᱦᱟᱭ ᱫᱩᱞᱟᱹᱲ᱾ ᱟᱪᱪᱷᱟ, ᱴᱷᱤᱠ ᱜᱮᱭᱟ᱾ ᱡᱚᱠᱷᱚᱱ ᱱᱟᱦᱟᱜ ᱥᱟᱞᱟ ᱥᱟᱞᱟᱝ ᱧᱟᱯᱟᱢ ᱱᱟ᱾ ᱦᱮᱸ᱾ ᱫᱩᱞᱟᱹᱲ ᱫᱚᱧ ᱫᱩᱞᱟᱹᱲ ᱢᱮ ᱜᱮᱭᱟ᱾ ᱦᱮᱸ᱾ ᱢᱮᱱᱠᱷᱟᱱ ᱵᱟᱹᱧ ᱤᱫᱤ ᱩᱛᱟᱹᱨ ᱢᱮᱭᱟ᱾ ᱪᱮᱫᱟᱜ ᱡᱮ ᱤᱧ ᱦᱚᱸ ᱮᱴᱟᱜ ᱦᱚᱲ ᱚᱲᱟᱜ ᱨᱮ ᱢᱤᱱᱟᱹᱧᱟ᱾ ᱚ᱾ ᱡᱚᱠᱷᱚᱱ ᱚᱸᱰᱮ ᱠᱷᱚᱱ ᱜᱩᱛᱤ ᱠᱚᱲᱟ ᱠᱟᱹᱱᱟᱹᱧ, ᱩᱱᱠᱩ ᱚᱲᱟᱜ ᱠᱷᱚᱱ ᱩᱰᱩᱠ ᱞᱮᱱᱠᱷᱟᱱ ᱰᱟᱭᱨᱮᱠᱴ ᱟᱞᱟᱝ ᱞᱟᱝ ᱧᱟᱯᱟᱢᱚᱜᱼᱟ ᱟᱨ ᱞᱟᱝ ᱰᱟᱭᱨᱮᱠᱴ ᱤᱧ ᱤᱫᱤ ᱩᱛᱟᱹᱨ ᱢᱮᱭᱟ᱾ ᱴᱷᱤᱠ ᱜᱮᱭᱟ᱾ ᱴᱷᱤᱠ ᱜᱮᱭᱟ? ᱦᱳᱭ᱾ ᱫᱩᱞᱟᱹᱲ ᱫᱚᱞᱟᱝ ᱫᱩᱞᱟᱹᱲᱚᱜ ᱜᱮᱭᱟ᱾ ᱦᱳᱭ᱾ ᱴᱷᱤᱠ ᱜᱮᱭᱟ, ᱫᱩᱞᱟᱹᱲᱚᱜ ᱠᱟᱱᱟ ᱞᱟᱝ᱾ ᱦᱮᱸ, ᱢᱟ ᱫᱩᱞᱟᱹᱲᱚᱜ᱾ ᱟᱨ ᱡᱚᱠᱷᱚᱱ ᱞᱟᱝ ᱫᱩᱞᱟᱹᱲᱚᱜᱼᱟ, ᱟᱞᱟᱝᱟᱜ ᱫᱩᱞᱟᱹᱲ ᱫᱚ ᱠᱩᱧ ᱜᱷᱟᱴ, ᱰᱟᱹᱰᱤ ᱜᱷᱟᱴ ᱟᱞᱚᱢ ᱞᱟᱹᱭ ᱵᱟᱲᱟᱭᱟ, ᱴᱷᱤᱠ ᱜᱮᱭᱟ? ᱴᱷᱤᱠ ᱜᱮᱭᱟ, ᱵᱟᱹᱧ ᱞᱟᱹᱭ ᱵᱟᱲᱟᱭᱟ᱾ ᱢᱟᱜᱽ ᱛᱮ, ᱦᱮᱸ? ᱦᱳᱭ᱾ हो, सारे सारे दिन संगत सारे सारे रात में, सारे सारे दिन संगत सारे सारे रात में, ᱤᱧ ᱫᱚᱧ ᱡᱟᱯᱟ ᱵᱟᱲᱟᱭ ᱠᱩᱰᱟᱢ ᱥᱟᱛᱤ, ᱳ ᱦᱟᱭ, ᱤᱧ ᱫᱚᱧ ᱡᱟᱯᱟ ᱵᱟᱲᱟᱭ ᱠᱩᱰᱟᱢ ᱥᱟᱛᱤ᱾ सारे सारे दिन संगत सारे सारे रात में, सारे सारे दिन संगत सारे सारे रात में, ᱤᱧ ᱫᱚᱧ ᱡᱟᱯᱟ ᱵᱟᱲᱟᱭ ᱠᱩᱰᱟᱢ ᱥᱟᱛᱤ, ᱳ ᱦᱟᱭ, ᱤᱧ ᱫᱚᱧ ᱡᱟᱯᱟ ᱵᱟᱲᱟᱭ ᱠᱩᱰᱟᱢ ᱥᱟᱛᱤ᱾ ᱟᱨ ᱟᱢ ᱡᱩᱫᱤ ᱤᱧ ᱵᱟᱢ ᱠᱩᱥᱤᱭᱟᱹᱧᱟ ᱡᱟᱦᱟᱸ ᱛᱤᱥᱚᱜ, ᱵᱟᱢ ᱠᱩᱥᱤᱭᱟᱜᱼᱟ, ᱦᱮᱸ ᱜᱚ, ᱦᱮᱸ ᱜᱚ? ᱟᱢ ᱤᱧᱟᱹᱜ ᱠᱟᱛᱷᱟ ᱟᱸᱡᱚᱢ ᱢᱮ, ᱟᱨ ᱡᱩᱫᱤ ᱟᱢᱤᱧ ᱤᱫᱤ ᱢᱮᱭᱟ ᱤᱧᱟᱹᱜ ᱚᱲᱟᱜ ᱫᱩᱣᱟᱹᱨ ᱨᱮ ᱞᱚᱠᱥᱢᱤ, ᱢᱟᱱᱮ ᱵᱚᱸᱜᱟ ᱵᱚᱨᱟᱵᱚᱨᱤ ᱞᱚᱠᱥᱢᱤᱢ ᱦᱩᱭᱩᱜ ᱛᱤᱧᱟ᱾ ᱟᱨ ᱟᱯᱮ ᱚᱲᱟᱜ ᱨᱮ ᱪᱮᱫ ᱞᱮᱠᱟᱢ ᱛᱟᱦᱮᱱ ᱠᱟᱱᱟ, ᱟᱞᱮ ᱚᱲᱟᱜ ᱨᱮᱫᱚ ᱚᱱᱠᱟ ᱛᱟᱦᱮᱱ ᱵᱟᱝ ᱦᱩᱭᱩᱜ ᱛᱟᱢᱟ᱾ ᱪᱮᱫᱟᱜ? ᱪᱮᱫᱟᱜ? ᱟᱢ ᱫᱚ ᱟᱯᱮ ᱚᱲᱟᱜ ᱨᱮᱫᱚ ᱱᱤᱛᱚᱜ ᱰᱟᱺᱜᱩᱣᱟᱹ ᱢᱮᱱᱟᱢᱟ, ᱟᱢ ᱫᱚ ᱯᱮᱭᱟ ᱯᱩᱱᱭᱟ ᱯᱮᱱᱴ ᱦᱚᱨᱚᱜ ᱠᱟᱛᱮ ᱦᱚᱸᱢ ᱛᱟᱦᱮᱱᱟ᱾ ᱟᱨ ᱛᱟᱦᱮᱱᱟ᱾ ᱵᱟᱹᱦᱩ ᱠᱩᱲᱤ ᱠᱟᱱᱟ ᱛᱟᱞᱟ, ᱠᱟᱹᱴᱤᱡ ᱠᱟᱹᱴᱤᱡ ᱯᱮᱱᱴ ᱦᱚᱨᱚᱜ ᱠᱟᱛᱮᱢ ᱛᱟᱦᱮᱱᱟ᱾ ᱟᱜᱚ᱾ ᱟᱞᱮ ᱚᱲᱟᱜ ᱫᱚ ᱟᱢ ᱪᱮᱫ ᱞᱮᱠᱟᱢ ᱛᱟᱦᱮᱱ ᱠᱟᱱᱟ, ᱟᱞᱮ ᱚᱲᱟᱜ ᱫᱚ ᱯᱮᱭᱟ ᱯᱩᱱᱭᱟ ᱯᱮᱱᱴ ᱦᱚᱨᱚᱜ ᱠᱟᱛᱮ ᱟᱞᱚᱢ ᱛᱟᱦᱮᱱᱟ᱾ ᱡᱟᱦᱟᱸ ᱞᱮᱠᱟ ᱜᱮᱢ ᱛᱟᱵ ᱞᱮᱱᱠᱷᱟᱡ, ᱞᱟᱡ ᱵᱟᱹᱲᱤᱡ ᱞᱮᱠᱷᱟᱡ ᱵᱟᱝ ᱛᱟᱵᱚᱜᱼᱟ ᱜᱚ? ᱦᱮᱸ? ᱟᱨᱚ ᱯᱮᱱᱴ ᱮᱢ ᱛᱩᱫ ᱤᱧᱟ, ᱟᱨᱦᱚᱸ ᱢᱤᱛᱟᱹᱧ ᱢᱮ, "ᱱᱚᱜᱼᱚᱭ ᱡᱩᱨᱤ ᱥᱟᱯᱷᱟᱭ ᱢᱮ᱾" ᱥᱟᱯᱷᱟᱭᱟᱹᱧ ᱜᱚ? ᱦᱮᱸ? ᱱᱮᱛᱟᱨ ᱠᱟᱛᱮ ᱵᱚᱱ ᱧᱮᱞ ᱠᱟᱜ ᱠᱚᱣᱟ ᱪᱮ, ᱯᱟᱹᱦᱤᱞ ᱡᱟᱢᱟᱱᱟ ᱚᱠᱛᱮ ᱥᱚᱢᱚᱭ ᱨᱮ ᱪᱮᱫ ᱛᱮᱠᱚ ᱯᱚᱴᱟᱜ ᱠᱟᱱ ᱛᱟᱦᱮᱸᱫ ᱠᱩᱲᱤ? ᱠᱷᱟᱹᱡᱟᱹᱲᱤ ᱛᱮ, ᱯᱟᱱ ᱛᱮ, ᱞᱟᱹᱰᱩ ᱛᱮ, ᱱᱮᱛᱟᱨ ᱠᱟᱛᱮ ᱠᱩᱲᱤ ᱯᱟᱱ ᱞᱟᱹᱰᱩ ᱛᱮ ᱯᱟᱴᱟᱣᱟᱭ᱾ ᱰᱟᱭᱨᱮᱠᱴ ᱞᱟᱹᱭᱟᱢ ᱠᱟᱱᱟ, ᱱᱚᱜᱼᱚ ᱱᱚᱝᱠᱟᱱᱟᱜ ᱜᱩᱛᱩ ᱥᱟᱲᱟ ᱢᱳᱵᱟᱭᱤᱞ ᱮ ᱠᱷᱚᱡᱚᱜᱼᱟ, ᱦᱟᱛᱟᱣᱟᱹᱧ ᱢᱮ, ᱛᱚ ᱵᱟᱹᱧ ᱯᱟᱴᱟᱣᱟ᱾ ᱟᱨ ᱪᱮᱫ, ᱢᱳᱵᱟᱭᱤᱞ ᱦᱟᱛᱟᱣ ᱠᱟᱛᱮ ᱨᱮᱭᱟᱜ ᱦᱚᱸ ᱵᱟᱹᱱᱩᱜᱼᱟ, ᱟᱨᱦᱚᱸ ᱵᱚᱞᱮ ᱨᱤᱪᱟᱨᱡᱽ ᱛᱤᱧ ᱢᱮ ᱛᱚᱵᱮ᱾ ᱩᱱᱟᱹᱜ ᱦᱩᱸᱥᱤᱭᱟᱹᱨ᱾ ᱟᱠᱷᱟᱡ ᱫᱚ᱾ ᱯᱟᱹᱦᱤᱞ ᱡᱟᱢᱟᱱᱟ ᱨᱮ ᱵᱟᱲᱟᱭᱟᱢ, ᱵᱟᱹᱲᱦᱤᱭᱟᱹ ᱛᱮᱠᱚ ᱱᱟᱹᱠᱤᱡᱚᱜ ᱠᱟᱱ ᱛᱟᱦᱮᱸᱜᱼᱟ᱾ ᱱᱮᱛᱟᱨ ᱢᱟ ᱞᱟᱹᱭᱟᱢ ᱠᱟᱱᱟ, ᱪᱟᱸᱫᱤ ᱨᱮᱭᱟᱜ ᱥᱤᱢ ᱡᱟᱦᱟᱸ ᱞᱮᱠᱟ ᱯᱚᱠ ᱯᱚᱠᱚᱭᱟᱠᱚ, ᱛᱚᱵᱮ ᱥᱚᱞᱢᱟᱱ ᱤᱫᱤᱭᱟ᱾ ᱯᱟᱹᱦᱤᱞ ᱫᱚ ᱯᱚᱠ ᱯᱚᱠᱚ ᱟᱠᱟᱫ ᱛᱟᱭᱟ᱾ ᱤᱧ ᱴᱷᱮᱱ ᱫᱚ ᱱᱚᱣᱟ ᱦᱤᱨᱳ ᱫᱚ ᱵᱟᱝ ᱪᱟᱞᱟᱜ ᱠᱟᱱᱟ ᱵᱤᱴᱤ᱾ ᱡᱚᱠᱷᱚᱱ ᱱᱚᱝᱠᱟᱢ ᱦᱤᱨᱳᱜᱼᱟ, ᱡᱟᱹᱯᱤᱫ ᱜᱤᱫᱽᱨᱟᱹ ᱞᱟᱹᱭᱟᱢ ᱠᱟᱱᱟ, ᱴᱤᱵᱤᱮᱥ ᱥᱩᱱᱩᱢ ᱫᱩᱞ ᱠᱟᱛᱮ ᱞᱟᱝ ᱡᱮᱨᱮᱫ ᱛᱟᱢᱟ ᱯᱚᱠ ᱯᱚᱠᱚ ᱛᱮ᱾ ᱴᱷᱤᱠ ᱜᱮᱭᱟ᱾ ᱡᱮᱨᱮᱫ ᱛᱤᱧ ᱢᱮ᱾ ᱱᱤᱛᱚᱜ ᱵᱟᱢ ᱞᱟᱹᱭ ᱫᱤᱧ, ᱵᱟᱹᱧ ᱪᱟᱞᱟᱜᱼᱟ ᱟᱢ ᱴᱷᱮᱱ᱾ ᱚᱱᱟ ᱫᱚ ᱪᱮᱫ, ᱱᱚᱣᱟ ᱢᱟᱡᱟᱠ ᱮᱫ ᱜᱤᱧ, ᱦᱮᱸ᱾ ᱪᱚᱞᱚ, ᱱᱤᱛᱚᱜ ᱢᱟ ᱞᱟᱹᱭ ᱫᱤᱧ, ᱱᱤᱛᱚᱜ ᱫᱚ ᱵᱟᱹᱧ ᱪᱟᱞᱟᱜᱼᱟ᱾ ᱵᱟᱠᱷᱟᱡ ᱛᱟᱭᱚᱢ ᱫᱟᱨᱟᱢ ᱱᱩᱭ ᱢᱟ ᱱᱚᱝᱠᱟᱭ ᱜᱮ᱾ ᱚᱱᱟ ᱛᱮᱜᱮ ᱠᱚ ᱢᱮᱱ ᱠᱟᱫᱟ, ᱦᱟᱭ ᱵᱟᱪᱟᱨᱮ ᱟᱢ ᱫᱚ, ᱥᱮᱛᱟ ᱥᱚᱸᱜᱮ ᱟᱢ ᱫᱚ᱾ ᱪᱮᱫᱟᱜ ᱚᱱᱠᱟ ᱫᱚ? ᱟᱹᱣᱨᱤ ᱠᱚᱭᱟᱜ ᱥᱟᱹᱨᱫᱤᱭᱮᱫ ᱠᱟᱱ᱾ ᱦᱟᱭ ᱵᱟᱪᱷᱟᱨᱮ ᱟᱢ ᱫᱚ, ᱥᱮᱛᱟ ᱥᱚᱸᱜᱮ ᱟᱢ ᱫᱚ, ᱟᱢᱤᱧ ᱫᱩᱞᱟᱹᱲ ᱢᱮᱭᱟ ᱢᱟᱥᱮ ᱤᱧ ᱫᱚ᱾ ᱫᱩᱞᱟᱹᱲ ᱛᱚᱞ ᱮᱱᱟ ᱵᱟᱝ ᱫᱚ, ᱦᱟᱭ, ᱫᱩᱞᱟᱹᱲ ᱛᱚᱞ ᱮᱱᱟ ᱵᱟᱝ ᱫᱚ᱾ ᱮᱜᱮᱨ ᱠᱤᱧᱟᱹᱢ, ᱛᱤᱱᱟᱹᱜ ᱛᱟᱹᱯᱤᱥ ᱠᱚᱲᱟ ᱨᱮᱢ ᱡᱟᱶᱟᱭᱚᱜ ᱠᱟᱱᱟ? ᱦᱮᱸ, ᱦᱮᱸ, ᱦᱮᱸ᱾ ᱟᱨ ᱞᱟᱝ ᱠᱚᱭᱟ᱾ ᱱᱤᱛᱚᱜ ᱞᱟᱝ ᱢᱤᱫ ᱴᱷᱮᱱ ᱞᱮᱱᱠᱷᱟᱡ, ᱱᱩᱠᱩ ᱡᱚᱛᱚ ᱦᱚᱲ ᱠᱚ ᱟᱥᱤᱨᱵᱟᱫᱽ ᱠᱚ ᱮᱢᱟ ᱞᱟᱝᱟ᱾ ᱵᱟᱨ ᱢᱟᱱᱚ ᱦᱩᱭᱩᱜ ᱦᱩᱭᱩᱜ ᱛᱮᱜᱮ ᱞᱟᱹᱭᱟᱢ ᱠᱟᱱᱟ, ᱵᱟᱨᱭᱟ ᱜᱤᱫᱽᱨᱟᱹ ᱠᱚ ᱦᱩᱭᱩᱜ ᱠᱟᱱᱟ᱾ ᱥᱟᱹᱨᱤ? ᱮᱠᱫᱚᱢ ᱵᱟᱨᱭᱟ ᱜᱤᱫᱽᱨᱟᱹ ᱠᱚ ᱦᱩᱭᱩᱜ ᱠᱟᱱᱟ᱾ ᱵᱟᱨᱭᱟ ᱜᱤᱫᱽᱨᱟᱹ? ᱦᱳᱭ᱾ ᱱᱤᱛᱚᱜ ᱵᱩᱡᱷᱟᱹᱣ ᱫᱟ ᱥᱮ ᱢᱤᱫᱴᱮᱡ ᱢᱮ? ᱦᱳᱭ, ᱱᱤᱛᱚᱜ ᱵᱩᱡᱷᱟᱹᱜ ᱠᱟᱱᱟ ᱛᱚ᱾ ᱚᱱᱟᱛᱮᱧ ᱢᱮᱱᱟ, ᱟᱞᱮ ᱚᱲᱟᱜ ᱫᱚ ᱟᱹᱰᱤ ᱚᱠᱚᱡ ᱠᱟᱹᱢᱤ ᱢᱮᱱᱟᱜᱼᱟ᱾ ᱚᱱᱟᱛᱮᱧ ᱢᱮᱱᱟ ᱪᱮᱫ? ᱦᱟᱭ ᱡᱚ ᱨᱟᱪᱟ ᱦᱚᱸ ᱢᱤᱫᱴᱮᱱ ᱟᱥᱠᱤᱛᱚᱜᱼᱟ, ᱵᱩᱜᱤᱛᱮ ᱥᱚᱢᱤᱭᱟ ᱜᱚᱲᱟ᱾ ᱦᱟᱭ ᱪᱤᱠᱟ ᱠᱟᱛᱮ ᱞᱟᱴᱠᱟᱣᱟ ᱢᱟ ᱜᱷᱩᱨᱤᱡ ᱵᱟᱱᱟᱨ ᱫᱷᱟᱲᱟ᱾ ᱢᱟᱱᱮ ᱜᱟᱹᱭ ᱢᱟᱸᱡᱟ ᱠᱚ ᱢᱮᱱᱟᱜ ᱠᱚᱣᱟ᱾ ᱢᱟᱱᱮ ᱜᱷᱩᱨᱤᱡ, ᱜᱷᱩᱨᱤᱡ ᱦᱚᱸᱛᱚ ᱦᱩᱭᱩᱜ ᱛᱟᱢ ᱜᱮᱭᱟ᱾ ᱦᱳᱭ, ᱦᱳᱭ, ᱦᱳᱭ᱾ ᱥᱟᱹᱨᱤ ᱜᱮ᱾ ᱟᱨ ᱪᱮᱫ ᱠᱚ ᱢᱮᱛᱟᱜᱼᱟ? ᱟᱹᱰᱤ ᱜᱷᱟᱹᱲᱤᱡ ᱟᱫᱚ ᱵᱤᱞᱚᱢᱚᱜ ᱠᱟᱱᱟ᱾ ᱵᱤᱞᱚᱢᱚᱜ ᱠᱟᱱᱟ ᱞᱟᱝ? ᱦᱳᱭ᱾ ᱴᱷᱤᱠ ᱜᱮᱭᱟ, ᱤᱧ ᱫᱚ ᱪᱟᱞᱟᱣ ᱞᱟᱦᱟ, ᱤᱧ ᱞᱟᱦᱟᱨᱮᱧ ᱦᱮᱡ ᱠᱟᱱᱟ᱾ ᱴᱷᱤᱠ ᱜᱮᱭᱟ᱾ ᱟᱨ ᱟᱞᱚᱢ ᱞᱟᱹᱭ ᱵᱟᱲᱟᱭᱟ, ᱦᱮᱸ? ᱵᱷᱟᱭ, ᱤᱧ ᱞᱟᱹᱭᱟᱢ ᱠᱟᱱᱟ᱾ ᱚᱜᱚᱨ ᱠᱚ ᱵᱟᱰᱟᱭ ᱠᱮᱫ, ᱛᱤᱱᱟᱹᱜ ᱫᱤᱱᱤᱧ ᱠᱟᱹᱢᱤ ᱟᱠᱟᱫᱟ, ᱛᱤᱱᱟᱹᱜ ᱫᱤᱱᱤᱧ ᱠᱷᱟᱴᱟᱣ ᱟᱠᱟᱱᱟ, ᱩᱱᱟᱹᱜ ᱫᱤᱱ ᱨᱮᱭᱟᱜ ᱫᱟᱨᱢᱟᱦᱟ ᱦᱩᱲᱩ ᱵᱟᱠᱚ ᱤᱢᱟᱹᱧᱟ᱾ ᱦᱳᱭ, ᱛᱤᱱᱟᱹᱜ ᱵᱟᱡᱮ ᱵᱟᱡᱮ ᱠᱟᱱᱟ ᱟᱞᱚᱢ ᱞᱟᱹᱭ ᱵᱟᱲᱟᱭᱟ᱾ ᱤᱧ ᱛᱚᱧ ᱞᱟᱹᱭ ᱵᱟᱲᱟᱭ ᱜᱮᱭᱟ, ᱱᱚᱝᱠᱟ ᱛᱮᱫᱚ ᱵᱟᱵᱟ ᱦᱚᱲ ᱫᱚ ᱵᱟᱠᱚ ᱟᱹᱠᱤᱞᱚᱜᱼᱟ᱾ ᱟᱨ ᱡᱩᱨᱤ ᱯᱟᱹᱨᱤ ᱨᱮᱭᱟᱜ ᱠᱟᱛᱷᱟᱢ ᱵᱟᱲᱟᱭᱟ? ᱡᱚᱠᱷᱚᱱ ᱟᱞᱟᱝ ᱢᱤᱫ ᱛᱮᱞᱟᱝ ᱛᱟᱦᱮᱱᱟ, ᱢᱤᱫ ᱛᱮᱞᱟᱝ ᱠᱟᱹᱢᱤᱭᱟ, ᱪᱮᱫ ᱠᱚᱞᱟᱝ ᱠᱟᱹᱢᱤᱭᱟ, ᱯᱚᱭᱥᱟ ᱞᱟᱝ ᱫᱚᱦᱚ ᱡᱚᱜᱟᱣᱟ᱾ ᱟᱫᱚ ᱡᱚᱦᱟᱨ, ᱢᱟᱱᱮ ᱫᱚᱦᱚ ᱡᱚᱜᱟᱣ ᱨᱮᱭᱟᱜ ᱢᱟᱱᱮ ᱫᱚ ᱪᱮᱫ ᱞᱮᱠᱟ ᱠᱚ ᱠᱟᱹᱢᱤᱭᱟ, ᱪᱮᱫ ᱞᱮᱠᱟ ᱠᱚ ᱫᱚᱦᱚ ᱡᱚᱜᱟᱣᱟ, ᱵᱟᱲᱟᱭᱟᱢ? ᱦᱳ, ᱵᱟᱥᱠᱮ ᱫᱟᱠᱟ ᱛᱤᱧ ᱠᱟᱛᱮ ᱫᱤᱞᱟᱱᱟ ᱯᱷᱩᱞᱢᱩᱱᱤ ᱥᱚᱲᱚᱠ ᱨᱮ᱾